ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱤᱭᱩᱴᱩᱵᱽ ᱪᱮᱱᱮᱞ ᱨᱤᱧ ᱟᱛᱟᱝ ᱫᱟᱨᱟᱢᱮᱫ ᱯᱮᱭᱟ᱾ ᱛᱚᱵᱮ ᱱᱤᱛᱚᱜ ᱵᱮᱞᱟᱭ ᱦᱟᱹᱥᱩᱨᱚᱜ ᱠᱟᱱᱟ ᱯᱟᱞᱟᱜ ᱯᱩᱞᱩᱜ, ᱟᱨ ᱱᱤᱛᱚᱜ ᱢᱟᱨᱥᱟᱞ ᱠᱷᱚᱱ ᱧᱩᱛᱚᱜ ᱞᱟᱹᱜᱤᱫ᱾ ᱟᱨ ᱱᱚᱝᱠᱟ ᱜᱮ ᱤᱧ ᱦᱚᱧ ᱵᱩᱡᱷᱟᱹᱣᱮᱫᱼᱟ ᱡᱮ ᱟᱵᱚᱣᱟᱜ ᱥᱚᱢᱟᱡᱽ ᱨᱮᱦᱚᱸ ᱟᱹᱰᱤᱜᱟᱱ ᱟᱹᱨᱤᱪᱟᱹᱞᱤ, ᱟᱹᱰᱤᱜᱟᱱ ᱱᱚᱝᱠᱟᱱᱟᱜ ᱟᱵᱚᱣᱟᱜ ᱜᱩᱱ ᱛᱟᱦᱮᱸ ᱠᱟᱱᱟ ᱟᱨ ᱟᱹᱰᱤ ᱵᱮᱥ ᱵᱮᱥ ᱠᱟᱹᱢᱤ ᱦᱚᱨᱟ ᱛᱟᱦᱮᱸ ᱠᱟᱱᱟ, ᱡᱟᱦᱟᱸ ᱫᱚ ᱯᱟᱞᱟᱜ ᱯᱩᱞᱩᱜ ᱦᱟᱹᱥᱩᱨ ᱪᱟᱵᱟᱜ ᱠᱟᱱᱟ ᱟᱨ ᱢᱟᱨᱥᱟᱞ ᱰᱟᱦᱟᱨ ᱠᱷᱚᱱ ᱧᱩᱛᱟᱹᱛ ᱰᱟᱦᱟᱨ ᱥᱮᱫ ᱪᱟᱞᱟᱜ ᱠᱟᱱᱟ᱾ ᱢᱮᱱᱠᱷᱟᱱ ᱚᱱᱟ ᱠᱚ ᱛᱟᱞᱟᱨᱮ ᱥᱟᱱᱟᱢᱟᱜ ᱫᱚ ᱱᱤᱛᱚᱜ ᱫᱚ ᱵᱟᱵᱚᱱ ᱜᱟᱞᱢᱟᱨᱟᱣᱟ, ᱢᱮᱱᱠᱷᱟᱱ ᱢᱤᱫᱴᱮᱱ ᱡᱟᱦᱟᱸ ᱧᱮᱞ ᱠᱮᱜᱼᱟ ᱡᱮ ᱱᱤᱛᱚᱜ ᱦᱚᱸ ᱢᱮᱱᱟᱜ ᱜᱮᱭᱟ ᱟᱵᱚᱣᱟᱜ ᱥᱚᱢᱟᱡᱽ ᱨᱮ, ᱢᱮᱱᱠᱷᱟᱱ ᱮᱱᱛᱮ ᱨᱮᱦᱚᱸ ᱡᱟᱦᱟᱸ ᱞᱟᱦᱟ ᱥᱮᱫ ᱛᱟᱲᱟᱢ ᱨᱮ ᱟᱵᱚ ᱵᱚᱱ ᱦᱟᱹᱥᱩᱨ ᱪᱟᱵᱟᱜ ᱠᱟᱱᱟ, ᱟᱵᱚ ᱯᱟᱞᱟᱜ ᱯᱩᱞᱩᱜ ᱵᱚᱱ ᱟᱫ ᱤᱫᱤᱜ ᱠᱟᱱᱟ᱾ ᱚᱱᱟ ᱫᱚ ᱱᱚᱣᱟ ᱠᱟᱱᱟ ᱡᱮ ᱟᱵᱚ ᱫᱚ ᱟᱹᱰᱤ ᱜᱚᱨᱚᱵᱽ ᱥᱟᱞᱟᱜ ᱵᱚᱱ ᱢᱮᱱᱟ ᱡᱮ ᱟᱵᱚ ᱫᱚ ᱟᱜ ᱥᱟᱨ ᱛᱩᱧ ᱨᱮᱫᱚ ᱯᱟᱨᱟᱝᱜᱚᱛ ᱜᱮᱭᱟ ᱵᱚ, ᱟᱹᱰᱤ ᱵᱚᱱ ᱞᱟᱠᱮᱨ ᱜᱮᱭᱟ᱾ ᱢᱮᱱᱠᱷᱟᱱ ᱟᱵᱚ ᱱᱤᱛ ᱵᱚᱱ ᱧᱮᱞ ᱞᱮᱠᱚ ᱠᱷᱟᱱ, ᱟᱹᱛᱩ ᱟᱹᱛᱩ ᱪᱟᱞᱟᱣ ᱠᱟᱛᱮ ᱵᱚᱱ ᱫᱟᱬᱟ ᱞᱮᱠᱷᱟᱡ ᱵᱚᱱ ᱧᱮᱞᱟ ᱡᱮ ᱢᱤᱫᱴᱮᱱ ᱟᱹᱛᱩ ᱨᱮ ᱵᱟᱨ ᱦᱚᱲ ᱦᱚᱸ ᱵᱮᱥᱛᱮ ᱟᱜ ᱥᱟᱨ ᱛᱩᱧ ᱠᱤᱱ ᱵᱟᱰᱟᱭᱟ ᱥᱮ ᱵᱟᱹᱠᱤᱱ ᱵᱟᱰᱟᱭᱟ᱾ ᱢᱮᱱᱠᱷᱟᱱ ᱫᱤᱠᱩ ᱫᱚ ᱥᱮ ᱮᱴᱟᱜ ᱡᱟᱹᱛ ᱫᱚ ᱟᱨ ᱱᱚᱣᱟ ᱥᱚᱝᱥᱟᱨ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱚᱱᱚᱞᱤᱭᱟᱹ ᱠᱚ ᱥᱮ ᱱᱟᱜᱟᱢᱤᱭᱟᱹ ᱠᱚ, ᱥᱟᱱᱟᱢ ᱠᱚ ᱵᱟᱰᱟᱭᱟ ᱡᱮ ᱟᱹᱫᱤᱵᱟᱹᱥᱤ ᱫᱚ ᱟᱜ ᱥᱟᱨ ᱛᱩᱧ ᱨᱮᱫᱚ ᱟᱹᱰᱤ ᱜᱮᱠᱚ ᱛᱟᱹᱥᱤᱞ ᱜᱮᱭᱟ, ᱟᱹᱰᱤ ᱜᱮᱠᱚ ᱯᱟᱨᱟᱝᱜᱚᱛ ᱜᱮᱭᱟ, ᱟᱹᱰᱤ ᱜᱮᱠᱚ ᱜᱟᱹᱠᱷᱩᱲ ᱜᱮᱭᱟ᱾ ᱚᱱᱟ ᱥᱟᱶᱛᱮ ᱟᱨ ᱢᱤᱫᱴᱮᱱ ᱜᱩᱞᱟᱹᱢ ᱛᱩᱧ, ᱡᱟᱦᱟᱸᱭ ᱫᱚ ᱜᱩᱞᱮᱞ ᱦᱚᱸᱠᱚ ᱢᱮᱛᱟᱜᱼᱟ, ᱜᱩᱞᱮᱞ ᱛᱮ ᱪᱮᱬᱮ ᱛᱩᱧ᱾ ᱱᱚᱣᱟ ᱞᱟᱹᱜᱤᱫ ᱦᱚᱸ ᱟᱵᱚ ᱵᱚᱱ ᱟᱹᱰᱤ ᱜᱮ ᱵᱚᱱ ᱥᱮᱬᱟ ᱜᱮᱭᱟ᱾ ᱯᱟᱞᱮ ᱮᱴᱟᱜ ᱡᱟᱹᱛ ᱥᱟᱞᱟᱜ ᱡᱩᱫᱤ ᱟᱵᱚ ᱵᱚᱱ ᱛᱩᱯᱩᱫᱚᱜᱼᱟ, ᱛᱚ ᱚᱱᱟ ᱨᱮᱵᱚᱱ ᱥᱚᱨᱮᱥᱚᱜ ᱜᱮᱭᱟ᱾ ᱢᱮᱱᱠᱷᱟᱱ ᱚᱱᱟ ᱨᱮᱦᱚᱸ ᱢᱟᱲᱟᱝ ᱥᱮᱫ ᱡᱩᱫᱤ ᱵᱚᱱ ᱥᱮᱱᱚᱜ ᱠᱟᱱᱟ, ᱛᱚᱵᱮ ᱚᱱᱛᱮ ᱨᱮᱫᱚ ᱢᱤᱫᱴᱮᱱ ᱦᱚᱸ ᱜᱩᱞᱟᱹᱢ ᱛᱩᱧ ᱨᱮᱱ ᱠᱷᱮᱞᱳᱰ ᱠᱚᱲᱟ ᱫᱚ ᱵᱟᱵᱚᱱ ᱧᱟᱢᱮᱫ ᱠᱚᱣᱟ, ᱥᱮ ᱟᱵᱚᱨᱮᱱ ᱡᱟᱦᱟᱸᱭ ᱟᱜ ᱥᱟᱨ ᱛᱩᱧ ᱨᱮᱱ ᱠᱷᱮᱞᱳᱰ ᱠᱚᱲᱟ ᱥᱮ ᱠᱩᱲᱤ ᱜᱤᱫᱽᱨᱟᱹ ᱦᱚᱸ ᱟᱹᱰᱤ ᱠᱚᱢ ᱵᱚᱱ ᱧᱟᱢᱮᱫ ᱠᱚᱣᱟ᱾ ᱱᱚᱣᱟ ᱫᱚ ᱪᱮᱫᱟᱜ? ᱱᱚᱛᱮ ᱡᱩᱫᱤ ᱟᱹᱛᱩ ᱚᱲᱟᱜ ᱠᱚᱨᱮ ᱵᱚᱱ ᱧᱮᱞ ᱞᱮᱠᱷᱟᱱ, ᱟᱹᱰᱤᱜᱟᱱ ᱠᱚᱲᱟ ᱜᱤᱫᱽᱨᱟᱹ ᱥᱮ ᱵᱟᱵᱟ ᱦᱚᱲ ᱠᱚᱵᱚᱱ ᱧᱮᱞ ᱠᱚᱣᱟ ᱡᱮ ᱜᱩᱞᱟᱹᱢᱮ ᱥᱟᱵ ᱠᱮᱫᱟ, ᱜᱩᱞᱮᱞᱮ ᱥᱟᱵ ᱠᱮᱫᱟ ᱟᱨ ᱵᱟᱦᱨᱮ ᱥᱮᱫ ᱩᱰᱩᱠᱮᱱᱟ, ᱫᱟᱨᱮ ᱠᱚᱨᱮ ᱡᱟᱦᱟᱸ ᱪᱮᱬᱮ ᱢᱮᱱᱟᱜ ᱠᱚᱣᱟ, ᱛᱩᱨᱟᱹᱱᱛ ᱩᱱᱠᱩ ᱢᱤᱫ ᱱᱤᱥᱟᱹᱱ ᱨᱮᱠᱚ ᱜᱚᱡ ᱮᱫ ᱠᱚᱣᱟ ᱟᱨ ᱜᱚᱡ ᱠᱟᱛᱮ ᱟᱹᱜᱩ ᱠᱟᱛᱮ ᱚᱸᱰᱮ ᱠᱚ ᱡᱚᱢ ᱧᱩᱭᱮᱫ ᱠᱚᱣᱟ᱾ ᱛᱚ ᱱᱚᱝᱠᱟ ᱦᱚᱸ ᱟᱹᱰᱤᱜᱟᱱ ᱡᱟᱭᱜᱟ ᱨᱮ ᱧᱮᱞ ᱟᱠᱟᱱᱟ ᱡᱮ ᱟᱠᱚ ᱚᱲᱟᱜ ᱨᱮ ᱯᱮᱲᱟ ᱠᱚ ᱦᱮᱡ ᱟᱠᱟᱱᱟ ᱟᱨ ᱡᱟᱦᱟᱱᱟᱜ ᱩᱛᱩ ᱨᱮᱱᱟᱜ ᱵᱟᱹᱱᱩᱜ ᱛᱟᱭᱟ ᱯᱮᱲᱟ ᱡᱚᱢ ᱦᱚᱪᱚ ᱞᱟᱹᱜᱤᱫ, ᱛᱚ ᱩᱱᱤ ᱜᱩᱞᱮᱞᱮ ᱥᱟᱵ ᱠᱮᱜᱼᱟ, ᱱᱚᱛᱮ ᱫᱟᱠᱟ ᱠᱚ ᱪᱚᱸᱫᱟ ᱟᱠᱟᱜᱼᱟ ᱟᱨ ᱜᱩᱞᱮᱞᱮ ᱥᱟᱵ ᱠᱮᱜᱼᱟ ᱟᱨ ᱩᱰᱩᱠᱮᱱᱟ ᱟᱨ ᱯᱮᱭᱟ ᱜᱟᱱ ᱪᱮᱬᱮ ᱛᱩᱨᱟᱹᱱᱛᱮ ᱟᱫᱷᱟ ᱜᱷᱚᱱᱴᱟ ᱠᱷᱚᱱ ᱦᱚᱸ ᱵᱟᱝ ᱞᱟᱜᱟᱣ ᱟᱫᱮᱭᱟ ᱟᱨ ᱩᱱᱤ ᱪᱮᱬᱮᱭ ᱜᱚᱡ ᱟᱹᱜᱩ ᱠᱮᱫ ᱠᱚᱣᱟ ᱟᱨ ᱚᱸᱰᱮ ᱩᱛᱩ ᱠᱟᱛᱮ ᱯᱮᱲᱟ ᱠᱚ ᱡᱚᱢ ᱦᱚᱪᱚ ᱠᱮᱫᱮᱭᱟ᱾ ᱚᱱᱠᱟ ᱦᱚᱸ ᱧᱮᱞ ᱠᱟᱱᱟ᱾ ᱢᱟᱱᱮ ᱤᱱᱟᱹᱜ ᱡᱟᱹᱥᱛᱤ ᱱᱤᱥᱟᱹᱱ ᱢᱮᱱᱟᱜ ᱛᱟᱵᱚᱱᱟ, ᱤᱱᱟᱹᱜ ᱡᱟᱹᱥᱛᱤ ᱡᱚᱥ ᱢᱮᱱᱟᱜ ᱛᱟᱵᱚᱱᱟ ᱡᱮ ᱩᱱᱟᱹᱜ ᱵᱚᱱ ᱡᱚᱥ ᱫᱟᱲᱮᱜ ᱛᱟᱦᱮᱱᱟ᱾ ᱚᱱᱠᱟᱜᱮ ᱟᱜ ᱩᱯᱟᱹᱲᱤ ᱛᱩᱧ ᱨᱮᱦᱚᱸ ᱟᱵᱚ ᱥᱮᱸᱫᱽᱨᱟ ᱵᱚᱱ ᱪᱟᱞᱟᱜ ᱛᱟᱦᱮᱱᱟ ᱟᱨ ᱚᱸᱰᱮ ᱟᱹᱰᱤ ᱥᱟᱺᱜᱤᱧ ᱨᱮ ᱜᱟᱡᱟᱲ ᱨᱮ ᱡᱩᱫᱤ ᱚᱸᱰᱮ ᱥᱟᱨᱟᱢ ᱢᱮᱱᱟᱭᱟ ᱥᱮ ᱥᱩᱠᱨᱤ ᱢᱮᱱᱟᱭᱟ ᱥᱮ ᱦᱩᱸᱰᱟᱹᱨ ᱢᱮᱱᱟᱭᱟ, ᱡᱟᱦᱟᱱᱤᱡ ᱜᱮ ᱢᱮᱱᱟᱭᱟ, ᱚᱸᱰᱮ ᱟᱹᱰᱤ ᱥᱟᱺᱜᱤᱧ ᱠᱷᱚᱱ ᱟᱵᱚ ᱵᱚᱱ ᱡᱚᱥ ᱠᱚ ᱛᱟᱦᱮᱱᱟ ᱩᱱᱠᱩ ᱟᱨ ᱛᱩᱧ ᱜᱚᱡ ᱠᱚ ᱛᱟᱦᱮᱱᱟᱵᱚᱱ ᱟᱨ ᱚᱲᱟᱜ ᱨᱮ ᱦᱮᱡ ᱠᱟᱛᱮ ᱡᱚᱢ ᱧᱩᱭᱮ ᱛᱟᱦᱮᱱᱟᱵᱚᱱ᱾ ᱚᱱᱟ ᱢᱟ ᱚᱱᱟ, ᱡᱟᱦᱟᱸ ᱛᱤᱥ ᱢᱟ ᱱᱚᱝᱠᱟ ᱦᱚᱸ ᱦᱩᱭ ᱠᱟᱱᱟ ᱡᱮ ᱠᱩᱞ ᱟᱨ ᱛᱟᱹᱨᱩᱵ ᱠᱚᱦᱚᱸ ᱠᱚ ᱛᱩᱧ ᱜᱚᱡ ᱟᱠᱟᱫ ᱠᱚᱣᱟ᱾ ᱛᱚ ᱵᱷᱟᱵᱽᱱᱟ ᱨᱮᱱᱟᱜ ᱠᱟᱛᱷᱟ ᱫᱚ ᱱᱚᱣᱟ ᱜᱮ ᱡᱮ ᱱᱤᱛᱚᱜ ᱟᱵᱚ ᱵᱷᱟᱨᱚᱛ ᱫᱤᱥᱚᱢ ᱨᱮᱦᱚᱸ ᱥᱮ ᱮᱴᱟᱜ ᱫᱤᱥᱚᱢ ᱨᱮᱦᱚᱸ ᱱᱤᱛᱚᱜ ᱟᱨᱪᱟᱨᱤ ᱠᱚᱢᱯᱤᱴᱤᱥᱚᱱ, ᱢᱟᱱᱮ ᱟᱜ ᱥᱟᱨ ᱛᱩᱧ ᱠᱚᱢᱯᱤᱴᱤᱥᱚᱱ ᱠᱚ ᱫᱚᱦᱚᱭᱮᱫᱼᱟ, ᱚᱱᱟ ᱥᱟᱶᱛᱮ ᱥᱞᱤᱝ ᱥᱚᱴ ᱠᱚᱢᱯᱤᱴᱤᱥᱚᱱ ᱠᱚ ᱫᱚᱦᱚᱭᱮᱫᱼᱟ, ᱢᱟᱱᱮ ᱚᱱᱟ ᱫᱚᱠᱚ ᱢᱮᱛᱟᱜ ᱠᱟᱱᱟ ᱜᱩᱞᱟᱹᱢ ᱛᱩᱧ, ᱜᱩᱞᱮᱞ ᱛᱮ ᱛᱩᱧ ᱠᱚᱢᱯᱤᱴᱤᱥᱚᱱ᱾ ᱢᱮᱱᱠᱷᱟᱱ ᱚᱱᱟ ᱡᱟᱭᱜᱟ ᱨᱮ ᱡᱩᱫᱤᱢ ᱪᱟᱞᱟᱣ ᱞᱮᱱᱠᱷᱟᱡ, ᱚᱱᱟ ᱠᱚᱢᱯᱤᱴᱤᱥᱚᱱ ᱨᱮ ᱡᱩᱫᱤ ᱧᱮᱞ ᱞᱟᱹᱜᱤᱫ ᱮᱢ ᱪᱟᱞᱟᱣ ᱞᱮᱱᱠᱷᱟᱡ, ᱚᱸᱰᱮ ᱢᱤᱫᱴᱮᱱ ᱦᱚᱸ ᱥᱟᱱᱛᱟᱲ ᱫᱚ ᱵᱟᱢ ᱧᱟᱢ ᱠᱚᱣᱟ ᱥᱮ ᱟᱹᱫᱤᱵᱟᱹᱥᱤ ᱫᱚ ᱵᱟᱢ ᱧᱟᱢ ᱠᱚᱣᱟ᱾ ᱟᱹᱰᱤ ᱠᱚᱢᱮᱢ ᱧᱟᱢ ᱠᱚᱣᱟ, ᱢᱤᱫᱴᱮᱱ ᱜᱟᱱ ᱡᱩᱫᱤᱢ ᱧᱟᱢ ᱠᱚ ᱠᱷᱟᱱ᱾ ᱟᱨ ᱚᱱᱟ ᱥᱟᱶᱛᱮ ᱚᱱᱟ ᱥᱞᱤᱝ ᱥᱚᱴ ᱠᱚᱢᱯᱤᱴᱤᱥᱚᱱ ᱫᱚᱦᱚ ᱨᱮᱱᱟᱜ ᱡᱟᱦᱟᱸ ᱮᱥᱳᱥᱤᱭᱮᱥᱚᱱ ᱠᱟᱱᱟ, ᱡᱟᱦᱟᱸ ᱥᱚᱝᱜᱚᱴᱷᱚᱱ ᱠᱟᱱᱟ, ᱚᱱᱟ ᱥᱚᱝᱜᱚᱴᱷᱚᱱ ᱨᱮᱢᱟ ᱧᱟᱢ ᱦᱚᱸ ᱵᱟᱢ ᱧᱟᱢ ᱠᱚ᱾ ᱚᱱᱠᱟᱜᱮ ᱠᱟᱹᱡ ᱫᱤᱱ ᱞᱟᱦᱟᱨᱮ ᱟᱞᱮ ᱡᱟᱢᱛᱟᱲᱟ ᱨᱮᱜᱮ ᱦᱩᱭ ᱞᱮᱱᱟ, ᱟᱞᱮ ᱡᱟᱢᱛᱟᱲᱟ ᱡᱮᱞᱟ ᱨᱮᱱᱟᱜ ᱤᱱᱰᱳᱨ ᱥᱴᱮᱰᱤᱭᱟᱢ ᱨᱮ ᱦᱩᱭ ᱞᱮᱱᱟ ᱜᱩᱞᱟᱹᱢ ᱛᱩᱧ ᱠᱚᱢᱯᱤᱴᱤᱥᱚᱱ, ᱥᱞᱤᱝ ᱥᱚᱴ ᱠᱚᱢᱯᱤᱴᱤᱥᱚᱱ᱾ ᱛᱚ ᱚᱸᱰᱮᱧ ᱧᱮᱞ ᱠᱮᱫ ᱠᱚᱣᱟ ᱡᱮ ᱟᱵᱚ ᱥᱟᱱᱛᱟᱲ ᱫᱚ ᱛᱟᱦᱮᱸ ᱜᱮ ᱵᱟᱠᱚ ᱛᱟᱦᱮᱸ ᱠᱟᱱᱟ᱾ ᱚᱱᱟᱨᱮ ᱡᱟᱦᱟᱸᱭ ᱦᱤᱥᱟᱹ ᱠᱚ ᱦᱟᱛᱟᱣᱮᱫ ᱛᱟᱦᱮᱱᱟ, ᱚᱱᱟᱨᱮ ᱡᱟᱦᱟᱸᱭ ᱠᱚ ᱛᱩᱧᱮᱫ ᱛᱟᱦᱮᱱᱟ, ᱩᱱᱠᱩ ᱦᱚᱸ ᱮᱠᱮᱱ ᱫᱤᱠᱩ ᱜᱮ ᱵᱮᱥᱤ ᱠᱚ ᱛᱟᱦᱮᱸ ᱠᱟᱱᱟ, ᱢᱤᱫ ᱵᱟᱨ ᱥᱟᱱᱛᱟᱲ ᱫᱚᱠᱚ ᱛᱟᱦᱮᱸ ᱠᱟᱱᱟ᱾ ᱢᱟᱱᱮ ᱟᱵᱚᱣᱟᱜ ᱫᱚ ᱵᱟᱰᱟᱭ ᱜᱮ ᱵᱟᱹᱱᱩᱜᱼᱟ ᱡᱮ ᱥᱞᱤᱝ ᱥᱚᱴ ᱠᱚᱢᱯᱤᱴᱤᱥᱚᱱ ᱥᱮ ᱜᱩᱞᱟᱹᱢ ᱛᱩᱧ ᱠᱚᱢᱯᱤᱴᱤᱥᱚᱱ ᱫᱚᱦᱚᱜ ᱠᱟᱱᱟ᱾ ᱟᱨ ᱱᱚᱣᱟᱨᱮ ᱤᱧ ᱠᱚ ᱞᱟᱹᱭ ᱟᱹᱫᱤᱧᱟ ᱡᱮ ᱚᱱᱟ ᱠᱷᱚᱱ ᱟᱹᱰᱤ ᱥᱮᱬᱟ ᱫᱷᱟᱹᱵᱤᱡ ᱮᱢ ᱥᱮᱴᱮᱨ ᱫᱟᱲᱮᱭᱟᱜᱼᱟ, ᱵᱤᱫᱮᱥ ᱫᱷᱟᱹᱵᱤᱡ ᱦᱚᱸᱢ ᱥᱮᱴᱮᱨ ᱫᱟᱲᱮᱭᱟᱜᱼᱟ᱾ ᱟᱨ ᱚᱱᱟᱛᱮ ᱟᱹᱰᱤ ᱜᱟᱱ ᱠᱟᱹᱣᱰᱤ ᱦᱚᱸᱢ ᱟᱨᱡᱟᱣ ᱫᱟᱲᱮᱭᱟᱜᱼᱟ ᱡᱩᱫᱤ ᱟᱢ ᱵᱮᱥᱮᱢ ᱫᱟᱲᱮᱭᱟᱜ ᱠᱷᱟᱱ᱾ ᱢᱮᱱᱠᱷᱟᱱ ᱟᱵᱚᱣᱟᱜ ᱡᱚᱥ ᱢᱟ ᱟᱹᱰᱤ ᱡᱟᱹᱥᱛᱤ ᱜᱮ ᱢᱮᱱᱟᱜᱼᱟ, ᱟᱹᱰᱤ ᱡᱟᱹᱥᱛᱤ ᱢᱮᱱᱟᱜᱼᱟ᱾ ᱩᱱᱠᱩ ᱛᱤᱱᱟᱹᱜ ᱱᱚᱰᱮ ᱠᱚ ᱛᱩᱧᱮᱜᱼᱟ, ᱱᱩᱠᱩ ᱠᱷᱚᱱ ᱫᱚ ᱯᱟᱞᱮ 10 ᱜᱩᱱ ᱵᱮᱥᱤ ᱜᱮ ᱢᱮᱱᱟᱜᱼᱟ, ᱪᱚ 100 ᱜᱩᱱ ᱵᱮᱥᱤ ᱜᱮ ᱪᱚ ᱢᱮᱱᱟᱜᱼᱟ᱾ ᱟᱵᱚ ᱫᱚ ᱪᱮᱬᱮ ᱡᱟᱦᱟᱸᱭ ᱫᱟᱨᱮ ᱨᱮᱠᱚ ᱛᱟᱦᱮᱱ ᱠᱟᱱᱟ, ᱩᱱᱤ ᱢᱟ ᱴᱟᱴᱠᱟᱭ ᱩᱰᱟᱹᱣ ᱜᱚᱫᱚᱜᱼᱟ, ᱢᱮᱱᱠᱷᱟᱱ ᱩᱱᱤ ᱟᱢᱮᱢ ᱡᱚᱥᱮ ᱠᱟᱱᱟ᱾ ᱟᱨ ᱚᱸᱰᱮ ᱡᱟᱦᱟᱸ ᱩᱱᱠᱩ ᱠᱚ ᱫᱚᱦᱚ ᱠᱟᱜ ᱠᱟᱱᱟ, ᱡᱟᱦᱟᱸ ᱚᱱᱟ ᱜᱳᱞ ᱜᱳᱞ ᱡᱟᱦᱟᱸ ᱠᱚ ᱵᱮᱱᱟᱣ ᱠᱟᱜ ᱠᱟᱱᱟ ᱡᱚᱥ ᱞᱟᱹᱜᱤᱫ, ᱚᱱᱟ ᱢᱟ ᱚᱸᱰᱮ ᱜᱮ ᱛᱟᱦᱮᱱ ᱠᱟᱱᱟ᱾ ᱛᱚ ᱚᱱᱟ ᱫᱚ ᱪᱤᱠᱟᱹ ᱵᱟᱵᱚᱱ ᱡᱚᱥᱟ? ᱡᱟᱹᱨᱩᱲ ᱵᱚᱱ ᱡᱚᱥ ᱫᱟᱲᱮᱭᱟᱜᱼᱟ᱾ ᱤᱧ ᱡᱚᱠᱷᱚᱱᱤᱧ ᱵᱟᱰᱟᱭ ᱠᱮᱜᱼᱟ ᱡᱮ ᱚᱸᱰᱮ ᱜᱩᱞᱮᱞ ᱛᱩᱧ ᱠᱚᱢᱯᱤᱴᱤᱥᱚᱱ ᱦᱩᱭᱩᱜ ᱠᱟᱱᱟ, ᱛᱚ ᱟᱹᱰᱤᱜᱟᱱ ᱠᱚᱲᱟ ᱠᱚᱧ ᱯᱷᱳᱱᱟᱫ ᱠᱚᱣᱟ ᱟᱨᱤᱧ ᱢᱮᱛᱟᱫ ᱠᱚᱣᱟ, "ᱫᱮᱞᱟ ᱵᱚᱱ ᱡᱟᱢᱛᱟᱲᱟ ᱵᱚᱱ ᱪᱟᱞᱟᱜᱼᱟ ᱤᱱᱰᱳᱨ ᱥᱴᱮᱰᱤᱭᱟᱢ ᱨᱮ, ᱟᱨ ᱚᱸᱰᱮ ᱦᱤᱥᱟᱹ ᱵᱚᱱ ᱦᱟᱛᱟᱣᱟ ᱜᱩᱞᱮᱞ ᱛᱩᱧ ᱠᱚᱢᱯᱤᱴᱤᱥᱚᱱ ᱨᱮ, ᱟᱨ ᱚᱸᱰᱮ ᱦᱟᱛᱟᱣ ᱠᱟᱛᱮ ᱚᱸᱰᱮᱱᱟᱜ ᱯᱨᱟᱭᱤᱡᱽ ᱦᱚᱸᱵᱚᱱ ᱟᱹᱜᱩᱭᱟ᱾ ᱥᱟᱶᱛᱮ ᱚᱸᱰᱮ ᱡᱩᱫᱤ ᱵᱚᱱ ᱪᱟᱞᱟᱣ ᱞᱮᱱᱠᱷᱟᱡ, ᱚᱸᱰᱮ ᱡᱩᱫᱤ ᱦᱤᱥᱟᱹ ᱵᱚᱱ ᱦᱟᱛᱟᱣ ᱞᱮᱠᱷᱟᱡ, ᱯᱨᱟᱭᱤᱡᱽ ᱡᱩᱫᱤ ᱵᱚᱱ ᱧᱟᱢ ᱞᱮᱠᱷᱟᱡ, ᱟᱵᱚ ᱚᱱᱟ ᱥᱟᱨᱴᱤᱯᱷᱤᱠᱮᱴ ᱦᱚᱸᱵᱚᱱ ᱧᱟᱢᱟ ᱟᱨ ᱢᱟᱲᱟᱝ ᱥᱮᱫ ᱵᱚᱱ ᱪᱟᱞᱟᱣ ᱫᱟᱲᱮᱭᱟᱜᱼᱟ᱾" ᱢᱮᱱᱠᱷᱟᱱ ᱪᱤᱞᱤ ᱠᱚᱲᱟ ᱜᱮ ᱵᱟᱠᱚ ᱪᱟᱞᱟᱣ ᱞᱮᱱᱟ᱾ ᱪᱮᱫᱟᱜ ᱥᱮ ᱩᱱᱠᱩᱣᱟᱜ ᱢᱮᱱᱮᱫ ᱠᱚ, "ᱴᱟᱭᱤᱢ ᱵᱟᱹᱱᱩᱜ ᱛᱤᱧᱟᱹ, ᱤᱧ ᱫᱚ ᱥᱤᱭᱳᱜ ᱦᱩᱭᱩᱜ ᱛᱤᱧᱟᱹ, ᱥᱮ ᱦᱟᱱᱟ ᱠᱟᱹᱢᱤ ᱦᱩᱭᱩᱜ ᱛᱤᱧᱟᱹ, ᱱᱟᱣᱟ ᱠᱟᱹᱢᱤ ᱦᱩᱭᱩᱜ ᱛᱤᱧᱟᱹ᱾" ᱢᱮᱱᱠᱷᱟᱱ ᱤᱧ ᱥᱟᱱᱟᱢ ᱠᱚᱴᱷᱮᱱ ᱠᱩᱠᱞᱤᱧ ᱫᱚᱦᱚᱭᱮᱫᱼᱟ ᱡᱮ ᱮᱴᱟᱜ ᱫᱤᱱ ᱡᱚᱠᱷᱚᱱ ᱟᱢ ᱜᱚᱴᱟᱢ ᱫᱟᱬᱟ ᱵᱟᱲᱟᱭ ᱠᱟᱱᱟ, ᱜᱚᱴᱟ ᱵᱤᱨᱮᱢ ᱫᱟᱬᱟ ᱵᱟᱲᱟᱭ ᱠᱟᱱᱟ, ᱟᱹᱛᱩ ᱫᱷᱟᱨᱮ ᱫᱷᱟᱨᱮ ᱛᱮᱢ ᱫᱟᱬᱟ ᱵᱟᱲᱟᱭ ᱠᱟᱱᱟ, ᱫᱟᱨᱮ ᱠᱚᱨᱮ ᱪᱮᱬᱮᱢ ᱧᱮᱞ ᱵᱟᱲᱟᱭᱮᱫ ᱠᱚᱣᱟ, ᱩᱱ ᱜᱷᱟᱹᱲᱤᱡ ᱫᱚ ᱥᱚᱢᱚᱭ ᱫᱚ ᱵᱟᱝ ᱞᱚᱥᱚᱜ ᱠᱟᱱ ᱛᱟᱢᱟ, ᱥᱚᱢᱚᱭ ᱫᱚ ᱵᱟᱝ ᱵᱚᱨᱵᱟᱫᱚᱜ ᱠᱟᱱ ᱛᱟᱢᱟ, ᱩᱱ ᱜᱷᱟᱹᱲᱤᱡ ᱫᱚ ᱥᱚᱢᱚᱭᱮᱢ ᱧᱟᱢ ᱠᱮᱜᱼᱟ᱾ ᱟᱨ ᱱᱚᱰᱮ ᱡᱟᱦᱟᱸ ᱠᱚ ᱫᱚᱦᱚᱭᱟ ᱟᱜᱼᱥᱟᱨ ᱠᱚᱢᱯᱤᱴᱤᱥᱚᱱ ᱟᱨ ᱜᱩᱞᱮᱞ ᱛᱩᱧ ᱠᱚᱢᱯᱤᱴᱤᱥᱚᱱ, ᱚᱸᱰᱮ ᱢᱟᱢ ᱪᱟᱞᱟᱣ ᱞᱮᱱᱠᱷᱟᱱ ᱚᱸᱰᱮ ᱡᱩᱫᱤ ᱵᱮᱥᱮᱢ ᱫᱟᱲᱮᱭᱟᱜ ᱠᱷᱟᱱ, ᱱᱚᱝᱠᱟ ᱦᱚᱸ ᱦᱩᱭ ᱫᱟᱲᱮᱭᱟᱜᱼᱟ ᱡᱮ ᱢᱤᱫ ᱫᱤᱱ ᱟᱢ ᱢᱟᱲᱟᱝ ᱥᱮᱫ ᱮᱢ ᱪᱟᱞᱟᱜᱼᱟ ᱟᱨ ᱚᱱᱟ ᱥᱟᱶᱛᱮ ᱚᱱᱟ ᱛᱮᱜᱮ ᱟᱢ ᱪᱟᱹᱠᱨᱤ ᱦᱚᱸᱢ ᱧᱟᱢ ᱫᱟᱲᱮᱭᱟᱜᱼᱟ᱾ ᱢᱮᱱᱠᱷᱟᱱ ᱵᱟᱝ, ᱟᱢ ᱫᱚ ᱛᱩᱭᱩ ᱜᱚᱡ ᱟᱨ ᱪᱮᱬᱮ ᱜᱚᱡ ᱨᱮᱜᱮᱢ ᱛᱟᱦᱮᱱᱟ᱾ ᱛᱚᱵᱮ ᱱᱚᱰᱮ ᱠᱷᱚᱱ ᱢᱟᱲᱟᱝ ᱥᱮᱫ ᱫᱚ ᱛᱤᱥᱮᱢ ᱪᱟᱞᱟᱜᱼᱟ? ᱟᱢ ᱫᱚ ᱛᱤᱥ ᱚᱱᱟ ᱡᱟᱭᱜᱟ ᱨᱮᱢ ᱪᱟᱞᱟᱜᱼᱟ? ᱟᱨ ᱤᱧ ᱧᱮᱞ ᱠᱮᱜᱼᱟ ᱡᱮ ᱚᱱᱟ ᱡᱟᱭᱜᱟ ᱨᱮ ᱮᱠᱮᱱ ᱵᱤᱦᱟᱨᱤ ᱠᱚ ᱟᱨ ᱩᱱᱠᱩ ᱫᱤᱠᱩ ᱠᱚ, ᱢᱚᱴᱟ ᱢᱚᱴᱟ ᱫᱤᱠᱩ ᱠᱚ, ᱡᱟᱦᱟᱸᱭ ᱴᱷᱮᱡ ᱫᱚ ᱪᱮᱫ ᱜᱮ ᱞᱟᱠᱮᱨ ᱵᱟᱹᱱᱩᱜᱼᱟ, ᱚᱱᱟ ᱜᱩᱞᱮᱢ ᱛᱩᱧ ᱨᱮᱱᱟᱜ ᱦᱚᱸ ᱥᱮ ᱟᱜᱼᱥᱟᱨ ᱛᱩᱧ ᱨᱮᱱᱟᱜ ᱦᱚᱸ ᱪᱮᱫ ᱜᱮ ᱞᱟᱠᱮᱨ ᱵᱟᱹᱱᱩᱜᱼᱟ, ᱩᱱᱠᱩ ᱚᱸᱰᱮ ᱯᱨᱟᱭᱤᱡᱽ ᱠᱚ ᱡᱤᱛᱟᱹᱜ ᱠᱟᱱᱟ᱾ ᱩᱱᱠᱩ ᱠᱩᱨᱩᱢᱩᱴᱩ ᱧᱚᱜ ᱮᱫᱟ ᱠᱚ, ᱪᱮᱫᱟᱜ ᱥᱮ ᱚᱱᱟᱛᱮ ᱪᱟᱹᱠᱨᱤ ᱧᱟᱢᱟ᱾ ᱢᱮᱱᱠᱷᱟᱱ ᱟᱢ ᱫᱚ ᱱᱚᱰᱮ ᱜᱮ ᱠᱷᱟᱹᱞᱤ ᱪᱮᱬᱮ ᱠᱚᱢ ᱛᱩᱧ ᱵᱟᱲᱟ ᱠᱚᱣᱟ, ᱦᱟᱸᱰᱮ ᱫᱚ ᱵᱟᱢ ᱪᱟᱞᱟᱜᱼᱟ᱾ ᱚᱱᱟ ᱡᱟᱭᱜᱟ ᱨᱮ ᱡᱩᱫᱤ ᱟᱵᱚ ᱵᱚᱱ ᱪᱟᱞᱟᱣ ᱞᱮᱱᱠᱷᱟᱡ, ᱟᱵᱚ ᱡᱩᱫᱤ ᱚᱱᱟ ᱡᱟᱭᱜᱟ ᱨᱮᱵᱚᱱ ᱥᱮᱴᱮᱨ ᱞᱮᱱᱠᱷᱟᱱ, ᱯᱟᱞᱮ ᱩᱱᱠᱩ ᱫᱚ ᱟᱵᱚ ᱠᱷᱚᱱ ᱛᱟᱭᱚᱢ ᱨᱮᱜᱮ ᱠᱚ ᱛᱟᱦᱮᱱᱟ ᱟᱨ ᱟᱵᱚ ᱜᱮ ᱚᱱᱟᱛᱮ ᱪᱟᱹᱠᱨᱤ ᱵᱚᱱ ᱧᱟᱢᱟ᱾ ᱚᱱᱟ ᱤᱭᱟᱹᱛᱮ ᱥᱟᱱᱟᱢ ᱠᱚᱴᱷᱮᱱ ᱤᱧᱟᱹᱜ ᱟᱨᱫᱟᱥ ᱢᱮᱱᱟᱜᱼᱟ ᱡᱮ ᱫᱮᱞᱟᱝ ᱵᱚᱱ ᱪᱟᱞᱟᱜ ᱵᱚᱱ ᱚᱱᱠᱟᱱ ᱡᱟᱭᱜᱟ ᱨᱮ, ᱡᱚᱠᱷᱚᱱ ᱜᱮ ᱚᱱᱠᱟᱱᱟᱜ ᱵᱚᱱ ᱟᱸᱡᱚᱢᱟ, ᱛᱚ ᱜᱚ-ᱵᱟᱵᱟ ᱦᱚᱸ ᱟᱯᱱᱟᱨ ᱨᱮᱱ ᱜᱤᱫᱽᱨᱟᱹ ᱵᱚᱱ ᱠᱩᱞ ᱠᱚᱢᱟ᱾ ᱟᱨ ᱠᱚᱲᱟ ᱠᱚᱦᱚᱸ, ᱠᱩᱲᱤ ᱠᱚᱦᱚᱸ, ᱜᱤᱫᱽᱨᱟᱹ ᱠᱚᱦᱚᱸ ᱡᱟᱦᱟᱸᱭ ᱟᱯᱱᱟᱨ ᱛᱮᱯᱮ ᱵᱩᱡᱷᱟᱹᱣᱮᱫ ᱛᱟᱵᱚᱱᱟ, ᱟᱯᱮ ᱪᱟᱞᱟᱜ ᱛᱟᱵᱚᱱ ᱯᱮ᱾ ᱟᱨ ᱵᱟᱝᱠᱷᱟᱱ ᱟᱵᱚ ᱥᱟᱱᱛᱟᱲ ᱟᱹᱫᱤᱵᱟᱹᱥᱤ ᱡᱟᱦᱟᱸ ᱟᱵᱚ ᱵᱚᱱ ᱵᱚᱫᱱᱟᱢ ᱟᱠᱟᱱᱟ ᱡᱮ ᱱᱩᱠᱩ ᱫᱚ ᱦᱚᱱ ᱠᱚ ᱜᱚᱡ ᱠᱚᱣᱟ, ᱜᱩᱰᱩ ᱠᱚ ᱜᱚᱡ ᱠᱚᱣᱟ, ᱪᱮᱬᱮ ᱠᱚ ᱜᱚᱡ ᱠᱚᱣᱟ, ᱛᱟᱹᱨᱩᱵ ᱠᱚ ᱜᱚᱡ ᱠᱚᱣᱟ, ᱛᱩᱭᱩ ᱠᱚ ᱜᱚᱡ ᱠᱚᱣᱟ, ᱟᱨ ᱱᱚᱝᱠᱟ ᱠᱟᱛᱮ ᱱᱩᱠᱩ ᱫᱚ ᱟᱹᱰᱤ ᱛᱟᱭᱚᱢ ᱨᱮ ᱢᱮᱱᱟᱜ ᱠᱚᱣᱟ᱾ ᱚᱱᱠᱟ ᱠᱟᱛᱮ ᱟᱵᱚ ᱫᱚ ᱵᱚᱫᱱᱟᱢᱤ ᱥᱟᱦᱟᱣ ᱛᱮᱜᱮ ᱵᱚᱱ ᱛᱟᱦᱮᱱᱟ᱾ ᱟᱨ ᱚᱱᱟ ᱠᱚ ᱡᱟᱭᱜᱟ ᱨᱮᱫᱚ ᱱᱩᱠᱩ ᱡᱟᱦᱟᱸᱭ ᱱᱚᱣᱟ ᱠᱚ ᱵᱤᱨᱤᱫ ᱵᱟᱹᱱᱩᱜ ᱛᱟᱠᱚᱣᱟ, ᱡᱟᱦᱟᱸᱭ ᱦᱚᱱ ᱜᱚᱡ, ᱜᱩᱰᱩ ᱜᱚᱡ, ᱪᱮᱬᱮ ᱜᱚᱡ ᱟᱨ ᱛᱟᱹᱨᱩᱵ ᱜᱚᱡ, ᱩᱱᱠᱩ ᱜᱮ ᱚᱱᱟ ᱡᱟᱭᱜᱟ ᱨᱮᱠᱚ ᱥᱮᱴᱮᱨᱚᱜᱼᱟ ᱟᱨ ᱩᱱᱠᱩ ᱜᱮ ᱢᱟᱨᱟᱝ ᱢᱟᱨᱟᱝ ᱯᱨᱟᱭᱤᱡᱽ ᱠᱚ ᱡᱤᱛᱟᱹᱜᱼᱟ᱾ ᱟᱨ ᱚᱱᱟ ᱥᱟᱶᱛᱮ ᱩᱱᱠᱩ ᱜᱮ ᱥᱟᱱᱟᱢᱟᱜ ᱯᱷᱟᱭᱫᱟ ᱠᱚ ᱦᱟᱛᱟᱣᱟ ᱟᱨ ᱟᱵᱚ ᱫᱚ ᱟᱹᱛᱩ ᱫᱮᱦᱟᱛ ᱨᱮᱜᱮ ᱵᱚᱱ ᱛᱟᱦᱮᱱᱟ, ᱪᱮᱬᱮ ᱜᱚᱡ ᱨᱮᱜᱮ ᱵᱚᱱ ᱛᱟᱦᱮᱱᱟ, ᱟᱨ ᱞᱟᱛᱟᱨ ᱨᱮᱜᱮ ᱵᱚᱱ ᱛᱟᱦᱮᱱᱟ, ᱟᱨ ᱟᱵᱚ ᱫᱚ ᱵᱚᱫᱱᱟᱢᱤ ᱨᱮᱜᱮ ᱵᱚᱱ ᱛᱟᱦᱮᱱᱟ᱾ ᱛᱚ ᱚᱱᱟ ᱵᱚᱫᱱᱟᱢᱤ ᱟᱵᱚ ᱢᱮᱴᱟᱣ ᱦᱩᱭᱩᱜ ᱛᱟᱵᱚᱱᱟ, ᱟᱨ ᱩᱱᱠᱩ ᱱᱚᱣᱟ ᱞᱟᱹᱭ ᱠᱚ ᱦᱩᱭᱩᱜ ᱛᱟᱵᱚᱱᱟ ᱡᱮ ᱟᱞᱮ ᱩᱱᱟᱹᱜ ᱫᱤᱱ ᱠᱷᱚᱱ ᱦᱚᱱ ᱜᱚᱡ ᱪᱮᱬᱮ ᱞᱮ ᱜᱚᱡ ᱮᱫ ᱠᱚᱣᱟ, ᱛᱚ ᱱᱚᱣᱟ ᱨᱮᱱᱟᱜ ᱟᱞᱮ ᱯᱷᱟᱭᱫᱟ ᱞᱮ ᱧᱟᱢ ᱟᱠᱟᱫᱼᱟ, ᱟᱨ ᱱᱤᱛᱚᱜ ᱱᱚᱣᱟ ᱡᱟᱭᱜᱟ ᱨᱮ ᱟᱞᱮ ᱞᱮ ᱯᱨᱟᱭᱤᱡᱽ ᱞᱮ ᱡᱤᱛᱟᱹᱜᱼᱟ ᱟᱨ ᱟᱞᱮ ᱜᱮ ᱪᱟᱹᱠᱨᱤ ᱞᱮ ᱧᱟᱢᱟ᱾ ᱛᱚᱵᱮ ᱪᱮᱫ ᱱᱚᱣᱟ ᱪᱟᱸᱫᱳᱭ ᱦᱟᱹᱥᱩᱨ ᱯᱟᱞᱟᱜ ᱯᱩᱞᱩᱜᱚᱜ ᱠᱟᱱ ᱞᱮᱠᱟ ᱟᱨ ᱢᱟᱨᱥᱟᱞ ᱠᱷᱚᱱ ᱧᱩᱛᱟᱹᱛᱚᱜ ᱠᱟᱱ ᱞᱮᱠᱟ ᱟᱵᱚᱣᱟᱜ ᱱᱚᱣᱟ ᱠᱚ ᱦᱩᱱᱟᱹᱨ ᱦᱚᱸ ᱧᱩᱛᱟᱹᱛ ᱰᱟᱦᱟᱨ ᱥᱮᱫ ᱵᱚᱱ ᱤᱫᱤᱭᱟ, ᱥᱟᱱᱟᱢᱟᱜ ᱵᱚᱱ ᱟᱫ ᱪᱟᱵᱟᱭᱟ, ᱥᱮᱵᱚᱱ ᱱᱚᱣᱟ ᱠᱚᱵᱚᱱ ᱫᱚᱦᱚᱭᱟ? ᱛᱚᱵᱮ ᱚᱱᱟ ᱞᱟᱹᱜᱤᱫ ᱟᱯᱮ ᱠᱚᱢᱮᱱᱴ ᱠᱟᱛᱮ ᱞᱟᱹᱭᱟᱹᱧ ᱯᱮ᱾ ᱥᱟᱶᱛᱮ ᱡᱩᱫᱤ ᱟᱵᱚ ᱵᱚᱱ ᱫᱚᱦᱚᱭᱟ, ᱛᱚᱵᱮ ᱟᱵᱚ ᱠᱩᱨᱩᱢᱩᱴᱩ ᱦᱩᱭᱩᱜ ᱛᱟᱵᱚᱱᱟ᱾ ᱟᱨ ᱚᱱᱟ ᱥᱟᱶᱛᱮ ᱥᱟᱱᱟᱢ ᱦᱚᱲ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱟ, ᱟᱨ ᱥᱟᱱᱟᱢ ᱟᱯᱮ ᱯᱟᱥᱱᱟᱣ ᱛᱟᱵᱚᱱ ᱯᱮ᱾ ᱟᱨ ᱟᱵᱚ ᱵᱚᱱ ᱨᱤᱠᱟᱹᱭ ᱢᱟ ᱚᱲᱟᱜ ᱚᱲᱟᱜ ᱨᱮ ᱡᱮᱢᱚᱱ ᱟᱵᱚ ᱟᱜ ᱥᱟᱨ ᱵᱚᱱ ᱫᱚᱦᱚᱭ ᱢᱟ, ᱚᱱᱟ ᱥᱟᱶᱛᱮ ᱜᱩᱞᱟᱹᱢ ᱠᱚᱦᱚᱸ ᱵᱚᱱ ᱫᱚᱦᱚᱭ ᱢᱟ᱾ ᱦᱮᱸ, ᱪᱮᱬᱮ ᱠᱚᱫᱚ ᱜᱚᱡ ᱠᱚᱫᱚ ᱵᱟᱵᱚᱱ ᱜᱚᱡ ᱵᱟᱲᱟ ᱠᱚᱣᱟ ᱦᱟᱱᱛᱮ ᱱᱟᱛᱮ ᱫᱚ, ᱢᱮᱱᱠᱷᱟᱱ ᱚᱱᱟᱛᱮ ᱛᱩᱧ ᱛᱮᱵᱚᱱ ᱞᱟᱠᱮᱨᱚᱜ ᱢᱟ, ᱡᱮᱢᱚᱱ ᱡᱟᱦᱟᱸ ᱠᱚᱢᱯᱤᱴᱤᱥᱚᱱ ᱠᱚ ᱫᱚᱦᱚᱭᱮᱫᱼᱟ, ᱚᱸᱰᱮ ᱪᱟᱞᱟᱣ ᱠᱟᱛᱮ ᱟᱵᱚ ᱥᱤᱨᱯᱟᱹ ᱵᱚᱱ ᱦᱟᱢᱮᱴ ᱢᱟ ᱟᱨ ᱟᱵᱚᱣᱟᱜ ᱥᱚᱢᱟᱡᱽ ᱨᱮᱱᱟᱜ ᱢᱟᱱ ᱢᱟᱱᱚᱛ ᱵᱚᱱ ᱵᱟᱲᱦᱟᱣ ᱢᱟ᱾ ᱟᱨ ᱡᱮᱢᱚᱱ ᱜᱚᱴᱟ ᱥᱚᱝᱥᱟᱨ ᱨᱮ ᱡᱟᱦᱟᱸ ᱟᱵᱚ ᱚᱱᱟ ᱧᱩᱛᱩᱢ ᱛᱮᱵᱚᱱ ᱵᱚᱫᱱᱟᱢ ᱟᱠᱟᱱᱟ, ᱚᱱᱟ ᱵᱚᱫᱱᱟᱢ ᱫᱚ ᱢᱤᱫᱴᱮᱱ ᱵᱮᱥ ᱱᱟᱢ ᱨᱮ, ᱢᱚᱡᱽ ᱧᱩᱛᱩᱢ ᱨᱮᱵᱚᱱ ᱵᱚᱫᱚᱞ ᱢᱟ᱾ ᱛᱚᱵᱮ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱛᱚ ᱠᱚᱜᱮ ᱢᱩᱪᱟᱹᱫ ᱨᱮ ᱟᱨ ᱢᱤᱫ ᱫᱷᱟᱣ ᱞᱟᱥᱟᱲᱦᱮᱫ ᱜᱚᱰ ᱡᱚᱦᱟᱨ᱾